ᱴᱷᱤᱠ ᱟᱪᱷᱮ, ᱱᱤᱛᱚᱜ ᱥᱠᱨᱤᱱ ᱧᱮᱞᱚᱜ ᱠᱟᱱ ᱛᱤᱧᱟᱹ ᱞᱮᱯᱴᱚᱯ ᱨᱮᱱᱟᱜ? ᱧᱮᱞᱚᱜ ᱠᱟᱱᱟ᱾ ᱛᱚ ᱟᱯᱮ ᱡᱟᱦᱟᱸ ᱯᱮ ᱠᱚᱨᱟᱣᱟ, ᱱᱚᱰᱮ ᱯᱳᱭᱞᱳ ᱜᱩᱜᱩᱞ ᱨᱮᱯᱮ ᱪᱟᱞᱟᱜᱼᱟ᱾ ᱜᱩᱜᱩᱞ ᱨᱮ ᱥᱮᱱ ᱠᱟᱛᱮ, ᱱᱚᱣᱟ ᱜᱩᱜᱩᱞ ᱨᱮᱯᱮ ᱪᱟᱞᱟᱣᱱᱟ᱾ ᱜᱩᱜᱩᱞ ᱨᱮ ᱥᱮᱱ ᱠᱟᱛᱮ ᱱᱚᱰᱮ ᱯᱮ ᱴᱟᱭᱤᱯᱟ ᱵᱳᱭᱥᱟᱠᱷᱤ, BAI, ᱵᱳᱭᱥᱟᱠᱷᱤ ᱚᱞᱪᱤᱠᱤ᱾ ᱱᱚᱰᱮ ᱦᱮᱡ ᱟᱠᱟᱱᱟ ᱵᱳᱭᱥᱟᱠᱷᱤ ᱚᱞᱪᱤᱠᱤ᱾ ᱟᱯᱮ ᱱᱚᱣᱟ ᱵᱳᱭᱥᱟᱠᱷᱤ ᱚᱞᱪᱤᱠᱤ ᱯᱮ ᱴᱟᱭᱤᱯᱟ ᱞᱮᱯᱴᱚᱯ ᱨᱮ, ᱜᱩᱜᱩᱞ ᱥᱟᱨᱪ᱾ ᱮᱨᱯᱚᱨᱮ ᱱᱚᱣᱟ ᱵᱳᱭᱥᱟᱠᱷᱤ ᱚᱞᱪᱤᱠᱤ ᱨᱮ ᱠᱞᱤᱠ ᱠᱤᱫᱟᱹᱧ᱾ ᱠᱞᱤᱠ ᱥᱟᱶᱛᱮ ᱱᱚᱰᱮ ᱧᱮᱞ ᱯᱮ, ᱵᱮᱥ ᱠᱤᱪᱷᱩ ᱨᱮᱡᱟᱞᱴ ᱧᱟᱢᱚᱜ ᱠᱟᱱᱟ᱾ ᱱᱚᱰᱮ ᱯᱳᱭᱞᱳ ᱨᱮᱜᱮ ᱢᱮᱱᱟᱜ ᱟᱠᱟᱫᱟ ᱵᱳᱭᱥᱟᱠᱷᱤ ᱵᱮᱝᱜᱚᱞᱤ ᱠᱤᱵᱳᱨᱰ ᱤᱭᱩᱱᱤᱠᱳᱰ ᱠᱚᱢᱯᱞᱟᱭᱮᱱᱴ ᱯᱷᱨᱤ ᱵᱟᱝᱞᱟ ᱥᱠᱨᱤᱯᱴ ᱠᱤᱵᱳᱨᱰ, ᱯᱷᱨᱤ ᱵᱟᱝᱞᱟ ᱠᱤᱵᱳᱨᱰ, ᱱᱚᱣᱟᱴᱟᱜ ᱢᱮᱱᱟᱜᱼᱟ ᱯᱳᱭᱞᱳ ᱨᱮ᱾ ᱛᱚ ᱱᱚᱣᱟ ᱨᱮ ᱟᱨ ᱢᱤᱫ ᱫᱷᱟᱣ ᱠᱞᱤᱠ ᱦᱩᱭᱩᱜᱼᱟ᱾ ᱱᱚᱣᱟ ᱨᱮ ᱠᱞᱤᱠ ᱦᱩᱭᱱᱟ᱾ ᱱᱚᱝᱠᱟ ᱞᱮᱠᱟᱱᱟᱜ ᱤᱱᱴᱟᱨᱯᱷᱮᱥ ᱦᱤᱡᱩᱜ ᱠᱟᱱᱟ᱾ ᱛᱚ ᱱᱚᱝᱠᱟ ᱞᱮᱠᱟ ᱵᱷᱟᱥᱟ ᱯᱨᱚᱡᱩᱠᱛᱤ ᱜᱚᱵᱮᱥᱚᱱᱟ ᱯᱚᱨᱤᱥᱚᱫᱽ, ᱛᱚᱛᱛᱷᱚ ᱯᱨᱚᱡᱩᱠᱛᱤ ᱳ ᱵᱳᱭᱫᱩᱛᱤᱱ ᱵᱤᱵᱷᱟᱜᱽ, ᱯᱚᱥᱪᱤᱢᱵᱚᱝᱜᱚ ᱥᱚᱨᱠᱟᱨ, ᱢᱟᱱᱮ Society for National Language Technology Research, Department of Information Technology and Electronics, Government of West Bengal. ᱱᱚᱣᱟ ᱦᱩᱭᱩᱜ ᱠᱟᱱᱟ ᱥᱚᱨᱠᱟᱨᱟᱜ ᱢᱤᱫᱴᱮᱱ ᱥᱚᱝᱥᱛᱷᱟ ᱠᱟᱱᱟ, ᱡᱟᱦᱟᱸᱭ ᱫᱚ ᱱᱚᱣᱟ ᱠᱚ ᱴᱮᱠᱱᱳᱞᱚᱡᱤ ᱥᱮ ᱵᱷᱟᱥᱟ ᱯᱨᱚᱡᱩᱠᱛᱤ ᱮᱢᱟᱱ ᱵᱟᱵᱚᱫ ᱛᱮᱠᱚ ᱜᱚᱵᱮᱥᱚᱱᱟ ᱠᱚ ᱠᱚᱨᱟᱣᱟ᱾ ᱱᱩᱠᱩ ᱢᱤᱫᱴᱮᱱ ᱪᱤᱠᱤ, ᱪᱮᱫ ᱞᱮᱠᱟ ᱞᱟᱦᱟᱛᱮ ᱛᱟᱦᱮᱸ ᱠᱟᱱᱟ ᱡᱮ ᱤᱭᱩᱱᱤᱠᱳᱰ ᱢᱤᱫᱴᱮᱱ ᱛᱟᱦᱮᱸ ᱠᱟᱱᱟ ᱚᱞᱪᱤᱠᱤ ᱨᱮᱱᱟᱜ, ᱚᱱᱟᱨᱮ ᱡᱟᱦᱟᱸ ᱪᱤᱠᱤ ᱠᱚ ᱢᱮᱱᱟᱜᱼᱟ, ᱠᱷᱩᱵ ᱡᱚᱴᱤᱞᱚᱛᱟ ᱢᱤᱫᱴᱮᱱ ᱛᱟᱦᱮᱸ ᱠᱟᱱᱟ ᱡᱮ ᱚᱠᱟᱨᱮ ᱚᱠᱟᱴᱟᱜ ᱪᱤᱠᱤ ᱢᱮᱱᱟᱜᱼᱟ, ᱚᱱᱟ ᱯᱟᱸᱡᱟ ᱧᱟᱢ ᱟᱹᱰᱤ ᱢᱩᱥᱠᱤᱞ ᱛᱟᱦᱮᱸ ᱠᱟᱱᱟ᱾ ᱢᱮᱱᱠᱷᱟᱱ ᱱᱚᱣᱟᱴᱟᱜ ᱡᱟᱦᱟᱸ ᱱᱩᱠᱩ ᱠᱚ ᱠᱚᱨᱟᱣ ᱠᱟᱫᱟ ᱳᱭᱮᱥᱴ ᱵᱮᱝᱜᱚᱞ ᱜᱚᱵᱷᱢᱮᱱᱴ ᱠᱷᱚᱱᱟᱜ, ᱱᱚᱣᱟ ᱨᱮᱫᱚ ᱟᱹᱰᱤ ᱤᱡᱤᱞᱤ, ᱡᱟᱦᱟᱸ ᱞᱮᱠᱟ ᱡᱟᱦᱟᱸᱭ ᱠᱚ ᱞᱮᱯᱴᱚᱯ ᱯᱮ ᱵᱮᱵᱚᱦᱟᱨ ᱮᱫᱟ, ᱡᱟᱦᱟᱸ ᱞᱮᱠᱟ ᱚᱯᱴᱤᱢᱟᱢ, ᱚᱞᱪᱤᱠᱤ ᱚᱯᱴᱤᱢᱟᱢ, ᱥᱮ ᱱᱚᱝᱠᱟᱱᱟᱜ ᱡᱟᱦᱟᱸ TTF font ᱠᱚ ᱢᱮᱱᱟᱜᱼᱟ, ᱡᱟᱦᱟᱸ ᱞᱮᱠᱟ ᱯᱮ ᱴᱟᱭᱤᱯ ᱮᱫᱟ, ᱴᱷᱤᱠ ᱚᱱᱠᱟ ᱞᱮᱠᱟᱜᱮ ᱠᱤᱵᱳᱨᱰ ᱱᱚᱰᱮ ᱥᱟᱡᱟᱣ ᱢᱮᱱᱟᱜᱼᱟ, ᱠᱤᱱᱛᱩ ᱚᱱᱟ ᱫᱚ ᱤᱭᱩᱱᱤᱠᱳᱰ ᱠᱟᱱᱟ᱾ ᱛᱚ ᱚᱱᱟ ᱞᱟᱹᱜᱤᱫ ᱛᱮ ᱱᱚᱰᱮ ᱧᱮᱞ ᱯᱮ, ᱰᱟᱣᱩᱱᱞᱳᱰ ᱢᱮᱱᱛᱮ ᱢᱤᱫᱴᱮᱱ ᱚᱯᱥᱚᱱ ᱢᱮᱱᱟᱜᱼᱟ ᱱᱚᱰᱮ᱾ ᱱᱚᱣᱟ ᱰᱟᱣᱩᱱᱞᱳᱰ ᱨᱮ ᱠᱞᱤᱠ ᱠᱮᱫᱟ ᱯᱮ᱾ ᱱᱚᱰᱮ ᱠᱞᱤᱠ ᱞᱮᱠᱷᱟᱱ ᱜᱮ ᱧᱮᱞ ᱯᱮ, ᱱᱚᱰᱮ ᱟᱹᱰᱤᱜᱟᱱ ᱱᱚᱝᱠᱟᱱᱟᱜ ᱮᱯᱥ ᱢᱮᱱᱟᱜ ᱟᱠᱟᱫᱟ, ᱢᱟᱱᱮ ᱡᱟᱦᱟᱸ ᱠᱚ ᱵᱮᱱᱟᱣ ᱟᱠᱟᱫᱟ, ᱴᱩᱞᱥ ᱥᱮ ᱥᱚᱯᱷᱴᱣᱮᱭᱟᱨ ᱢᱮᱱᱟᱜᱼᱟ᱾ ᱱᱚᱰᱮ ᱧᱮᱞ ᱯᱮ, ᱟᱹᱰᱤᱜᱟᱱ ᱢᱮᱱᱟᱜᱼᱟ, ᱵᱟᱝᱞᱟ ᱠᱤᱵᱳᱨᱰ ᱱᱚᱝᱠᱟ ᱞᱮᱠᱟ ᱢᱮᱱᱟᱜᱼᱟ, ᱵᱟᱝᱞᱟ ᱯᱷᱚᱱᱴ ᱱᱚᱝᱠᱟ ᱞᱮᱠᱟ᱾ ᱞᱟᱛᱟᱨ ᱥᱮᱫ ᱯᱮ ᱪᱟᱞᱟᱣ ᱤᱫᱤᱜᱼᱟ, ᱪᱟᱞᱟᱣ ᱤᱫᱤᱜᱼᱟ ᱯᱮ, ᱱᱚᱰᱮ ᱥᱟᱱᱛᱟᱞᱤ ᱨᱮᱱᱟᱜ ᱦᱚᱸ ᱦᱟᱸᱜ ᱯᱮ ᱧᱟᱢᱟ᱾ ᱱᱚᱰᱮ ᱧᱮᱞ ᱮᱫᱟ ᱚᱠᱟ ᱴᱷᱮᱱ ᱥᱟᱱᱛᱟᱞᱤ ᱢᱮᱱᱟᱜᱼᱟ᱾ ᱱᱚᱰᱮ ᱦᱚᱸ ᱧᱮᱞ ᱯᱮ, 6 ᱱᱟᱢᱵᱟᱨ ᱨᱮ ᱢᱮᱱᱟᱜᱼᱟ ᱥᱟᱱᱛᱟᱞᱤ ᱠᱤᱵᱳᱨᱰ᱾ ᱥᱟᱱᱛᱟᱞᱤ ᱠᱤᱵᱳᱨᱰ 6 ᱱᱟᱢᱵᱟᱨ ᱨᱮ ᱢᱮᱱᱟᱜᱼᱟ᱾ ᱩᱭᱤᱱᱰᱳᱡᱽ ᱞᱟᱹᱜᱤᱫ ᱛᱮ ᱠᱟᱱᱟ ᱱᱚᱣᱟ ᱫᱚ᱾ ᱞᱮᱯᱴᱚᱯ ᱨᱮᱱᱟᱜ ᱡᱟᱦᱟᱸ ᱵᱤᱵᱷᱤᱱᱱᱚ ᱚᱯᱟᱨᱮᱴᱤᱝ ᱥᱤᱥᱴᱮᱢ ᱢᱮᱱᱟᱜᱼᱟ, ᱯᱞᱟᱴᱯᱷᱚᱨᱢ, ᱞᱤᱱᱟᱠᱥ ᱢᱮᱱᱟᱜᱼᱟ, ᱩᱭᱤᱱᱰᱳᱡᱽ ᱢᱮᱱᱟᱜᱼᱟ, ᱟᱨᱦᱚᱸ ᱮᱴᱟᱜ ᱮᱴᱟᱜ ᱛᱟᱦᱮᱸ ᱫᱟᱲᱮᱭᱟᱜᱼᱟ᱾ ᱛᱚ ᱩᱭᱤᱱᱰᱳᱡᱽ ᱡᱟᱦᱟᱸ ᱠᱟᱱᱟ, ᱚᱱᱟ ᱞᱟᱹᱜᱤᱫ ᱛᱮ ᱱᱚᱣᱟᱴᱟᱜ ᱠᱤᱯᱮᱰ ᱫᱚ ᱵᱮᱱᱟᱣ ᱟᱠᱟᱫᱟ ᱠᱚ᱾ ᱛᱚ ᱱᱚᱰᱮ ᱰᱟᱣᱩᱱᱞᱳᱰ ᱚᱯᱥᱚᱱ ᱡᱚᱡᱚᱢ ᱫᱷᱟᱨᱮ ᱨᱮ ᱢᱮᱱᱟᱜᱼᱟ, ᱱᱚᱣᱟ ᱰᱟᱣᱩᱱᱞᱳᱰ ᱚᱯᱥᱚᱱ ᱨᱮᱯᱮ ᱠᱞᱤᱠᱟ᱾ ᱛᱚ ᱱᱚᱝᱠᱟ ᱞᱮᱠᱟ ᱰᱟᱣᱩᱱᱞᱳᱰ ᱚᱯᱥᱚᱱ ᱨᱮ ᱠᱞᱤᱠ ᱥᱟᱶ ᱥᱟᱶᱛᱮ ᱱᱚᱣᱟ ᱫᱚ ᱚᱴᱳᱢᱮᱴᱤᱠ ᱰᱟᱣᱩᱱᱞᱳᱰᱚᱜᱼᱟ᱾ ᱱᱚᱰᱮ ᱧᱮᱞ ᱯᱮ, ᱱᱚᱣᱟ ᱞᱮᱸᱜᱟ ᱫᱷᱟᱨᱮ ᱱᱚᱰᱮ ᱰᱟᱣᱩᱱᱞᱳᱰᱚᱜ ᱠᱟᱱᱟ ᱚᱞᱨᱮᱰᱤ᱾ 11 MB ᱞᱮᱠᱟ ᱥᱟᱭᱤᱡᱽ ᱢᱮᱱᱟᱜᱼᱟ ᱱᱚᱣᱟ᱾ ᱰᱟᱣᱩᱱᱞᱳᱰᱚᱜ ᱠᱟᱱᱟ, ᱤᱧᱟᱹᱜ ᱚᱞᱨᱮᱰᱤ ᱰᱟᱣᱩᱱᱞᱳᱰ ᱢᱮᱱᱟᱜ ᱛᱤᱧᱟᱹ᱾ ᱮᱱ ᱨᱮᱦᱚᱸ ᱟᱨ ᱢᱤᱫ ᱫᱷᱟᱣ ᱰᱟᱣᱩᱱᱞᱳᱰᱚᱜ ᱠᱟᱱᱟ, ᱴᱷᱤᱠ ᱟᱪᱷᱮ, ᱰᱟᱣᱩᱱᱞᱳᱰ ᱦᱚᱪᱚᱱᱤᱡ᱾ ᱱᱚᱣᱟ ᱨᱮᱱᱟᱜ ᱡᱟᱦᱟᱸ ᱠᱤᱵᱳᱨᱰ ᱨᱮᱭᱟᱜ ᱡᱟᱦᱟᱸ ᱠᱤ ᱠᱚ ᱢᱮᱱᱟᱜ ᱟᱠᱟᱫᱟ, ᱡᱟᱦᱟᱸ ᱞᱮᱠᱟ ᱡᱟᱦᱟᱸᱭ ᱠᱚ ᱞᱮᱯᱴᱚᱯ ᱛᱮᱯᱮ ᱵᱮᱵᱚᱦᱟᱨ ᱮᱫᱟ ᱚᱞᱪᱤᱠᱤ ᱴᱟᱭᱤᱯ, ᱴᱷᱤᱠ ᱚᱱᱠᱟ ᱞᱮᱠᱟ ᱜᱮ ᱥᱮᱢ ᱴᱩ ᱥᱮᱢ ᱚᱞᱨᱮᱰᱤ ᱰᱟᱣᱩᱱᱞᱳᱰ ᱠᱚᱢᱯᱞᱤᱴ ᱟᱠᱟᱱᱟ᱾ ᱮᱨᱯᱚᱨᱮ ᱱᱚᱰᱮᱧ ᱳᱯᱮᱱ ᱮᱫᱟ, ᱱᱚᱰᱮᱧ ᱳᱯᱮᱱ ᱮᱫᱟ᱾ ᱱᱚᱣᱟ ᱳᱯᱮᱱ ᱦᱩᱭᱱᱟ᱾ ᱡᱮᱦᱮᱛᱩ ᱤᱧᱟᱹᱜ ᱫᱚ ᱚᱞᱨᱮᱰᱤ ᱤᱱᱥᱴᱚᱞ ᱠᱟᱛᱮ ᱢᱮᱱᱟᱜᱼᱟ, ᱚᱱᱟᱛᱮ ᱦᱚᱭᱛᱳ ᱡᱟᱦᱟᱱᱟᱜ ᱵᱟᱝ ᱦᱮᱡ ᱞᱮᱱᱟ᱾ ᱢᱮᱱᱠᱷᱟᱱ ᱡᱟᱦᱟᱸ ᱦᱤᱡᱩᱜᱼᱟ, ᱚᱱᱟ ᱚᱸᱰᱮ ᱳᱯᱮᱱ ᱠᱟᱛᱮ ᱤᱱᱥᱴᱚᱞ ᱞᱮᱠᱷᱟᱱ ᱜᱮ, ᱠᱤᱝᱵᱟ ᱰᱟᱣᱩᱱᱞᱳᱰ ᱠᱷᱚᱱᱟᱜ ᱥᱮᱱ ᱠᱟᱛᱮ ᱱᱚᱣᱟ ᱤᱱᱥᱴᱚᱞ ᱞᱮᱠᱷᱟᱱ ᱜᱮ, ᱚᱴᱳᱢᱮᱴᱤᱠ ᱧᱮᱞ ᱯᱮ ᱞᱮᱯᱴᱚᱯ ᱨᱮᱱᱟᱜ ᱞᱟᱛᱟᱨ ᱨᱮ ᱱᱚᱰᱮ ᱡᱟᱦᱟᱸ ᱞᱮᱝᱜᱩᱭᱮᱡᱽ ᱨᱮᱱᱟᱜ ᱯᱮᱱᱮᱞ ᱢᱮᱱᱟᱜᱼᱟ ᱡᱚᱡᱚᱢ ᱫᱷᱟᱨᱮ ᱨᱮ, ᱱᱚᱣᱟ ᱞᱮᱝᱜᱩᱭᱮᱡᱽ ᱯᱮᱱᱮᱞ ᱨᱮ ᱡᱩᱫᱤ ᱯᱮ ᱪᱟᱞᱟᱜᱼᱟ, ᱱᱚᱝᱠᱟ ᱞᱮᱠᱟ ᱱᱤᱛᱚᱜ ᱡᱟᱦᱟᱸ ᱠᱚ ᱧᱮᱞᱚᱜ ᱠᱟᱱᱟ, ᱱᱚᱝᱠᱟ ᱞᱮᱠᱟ ᱦᱤᱡᱩᱜᱼᱟ᱾ ᱤᱝᱞᱤᱥ ᱤᱱᱰᱤᱭᱟ, ᱱᱚᱣᱟ ᱚᱞᱨᱮᱰᱤ ᱡᱟᱦᱟᱸ ᱛᱟᱦᱮᱸ ᱠᱟᱱᱟ᱾ ᱤᱝᱞᱤᱥ ᱤᱭᱩᱱᱟᱭᱴᱮᱰ ᱥᱴᱮᱴ, ᱚᱞᱨᱮᱰᱤ ᱱᱚᱣᱟ ᱦᱚᱸ ᱛᱟᱦᱮᱱ ᱜᱮᱭᱟ᱾ ᱮᱨᱯᱚᱨᱮ ᱤᱝᱞᱤᱥ, ᱱᱚᱰᱮ ᱧᱮᱞ ᱯᱮ, ᱤᱭᱩᱱᱟᱭᱴᱮᱰ ᱥᱴᱮᱴ ᱨᱮ ᱥᱟᱱᱛᱟᱞᱤ ᱞᱮᱴᱤᱱ ᱮᱠᱥᱴᱮᱱᱰᱮᱰ, ᱱᱚᱣᱟ ᱦᱤᱡᱩᱜᱼᱟ᱾ ᱦᱤᱱᱫᱤ ᱵᱳᱭᱥᱟᱠᱷᱤ, ᱱᱚᱣᱟᱴᱟᱜ ᱢᱤᱫᱴᱮᱱ, ᱚᱱᱟ ᱢᱤᱫᱴᱮᱱ ᱱᱟᱣᱟ ᱤᱱᱥᱴᱚᱞ ᱮᱱᱟ, ᱦᱤᱱᱫᱤ ᱵᱳᱭᱥᱟᱠᱷᱤ, ᱵᱟᱝᱞᱟ ᱵᱳᱭᱥᱟᱠᱷᱤ, ᱥᱟᱱᱛᱟᱞᱤ ᱚᱞᱪᱤᱠᱤ, ᱱᱚᱣᱟᱴᱟᱜ ᱦᱮᱡ ᱮᱱᱟ, ᱳᱰᱤᱭᱟ᱾ ᱱᱚᱣᱟ ᱠᱚ ᱢᱤᱫᱴᱮᱱ ᱠᱚᱢᱯᱮᱠᱴ ᱯᱮᱠ ᱠᱟᱱᱟ, ᱦᱤᱱᱫᱤ, ᱵᱟᱝᱞᱟ, ᱳᱰᱤᱭᱟ, ᱥᱟᱱᱛᱟᱞᱤ, ᱱᱚᱣᱟ ᱠᱚ ᱯᱩᱱᱭᱟ ᱢᱤᱫ ᱥᱟᱶᱛᱮ ᱢᱮᱱᱟᱜᱼᱟ᱾ ᱮᱨᱯᱚᱨᱮ ᱱᱚᱰᱮ ᱥᱟᱱᱛᱟᱞᱤ ᱥᱤᱞᱮᱠᱴ ᱦᱩᱭᱩᱜᱼᱟ᱾ ᱥᱟᱱᱛᱟᱞᱤ ᱥᱤᱞᱮᱠᱴ ᱞᱮᱱᱠᱷᱟᱱ ᱜᱮ ᱮᱨᱯᱚᱨᱮ ᱦᱟᱸᱜ ᱱᱚᱰᱮ ᱡᱩᱫᱤ ᱦᱟᱸᱜ ᱤᱧ ᱚᱞᱟ, ᱱᱚᱰᱮ ᱧᱮᱞ ᱯᱮᱧ ᱚᱞ ᱮᱫᱟ, ᱤᱧ ᱚᱞᱟ, ᱚᱱᱟᱜᱮ ᱱᱚᱰᱮ ᱦᱟᱸᱜ ᱦᱤᱡᱩᱜᱼᱟ᱾ ᱤᱧ ᱧᱮᱞ ᱮᱫᱟ, ᱚᱞ ᱨᱮᱭᱟᱜ ᱤᱧ ᱪᱮᱥᱴᱟᱭᱮᱫᱟ᱾ ᱱᱚᱰᱮ ᱟᱪᱪᱷᱟ, 1 ᱢᱤᱱᱤᱴ᱾ ᱱᱚᱰᱮ ᱧᱮᱞ ᱯᱮ, ᱱᱚᱰᱮ ᱚᱞ ᱨᱮᱭᱟᱜ ᱤᱧ ᱪᱮᱥᱴᱟᱭᱮᱫᱟ᱾ ᱱᱚᱰᱮ ᱧᱮᱞ ᱯᱮ, ᱱᱚᱰᱮ ᱡᱚᱠᱷᱚᱱ ᱜᱮ ᱚᱞᱪᱤᱠᱤᱧ ᱠᱚᱨᱟᱣ ᱠᱟᱫᱟ, ᱱᱚᱰᱮ ᱧᱮᱞ ᱯᱮ, ᱚᱴᱳᱢᱮᱴᱤᱠ ᱱᱚᱣᱟ ᱤᱧᱟᱹᱜ ᱞᱮᱝᱜᱩᱭᱮᱡᱽ ᱥᱤᱞᱮᱠᱥᱚᱱ ᱨᱮ ᱱᱚᱰᱮ ᱡᱟᱦᱟᱱᱟᱜ ᱜᱮᱧ ᱚᱞᱟ, ᱱᱚᱰᱮ ᱤᱱᱴᱟᱨᱱᱮᱴ ᱤᱧ ᱚᱞ ᱞᱮᱠᱷᱟᱱ ᱜᱮ ᱧᱮᱞ ᱯᱮ, ᱡᱟᱦᱟᱸ ᱠᱤᱵᱳᱨᱰ ᱧᱮᱞᱚᱜ ᱠᱟᱱᱟ ᱱᱚᱰᱮ, ᱠᱤᱱᱛᱩ ᱱᱚᱣᱟ ᱚᱞᱪᱤᱠᱤ ᱦᱮᱡ ᱟᱠᱟᱱᱟ᱾ ᱱᱚᱝᱠᱟ ᱞᱮᱠᱟ ᱠᱟᱛᱮ ᱚᱞ ᱜᱟᱱᱚᱜᱼᱟ᱾ ᱱᱚᱰᱮ ᱡᱩᱫᱤ ᱞᱮᱝᱜᱩᱭᱮᱡᱽ ᱪᱮᱧᱡᱽ ᱨᱮᱱᱟᱜ ᱫᱚᱨᱠᱟᱨ ᱦᱩᱭᱩᱜᱼᱟ, ᱧᱮᱞ ᱯᱮ ᱱᱚᱰᱮ ᱡᱩᱫᱤ ᱱᱚᱣᱟ ᱡᱩᱫᱤ ᱤᱝᱨᱮᱡᱤᱧ ᱠᱚᱨᱟᱣᱟ, ᱤᱝᱨᱮᱡᱤ ᱡᱩᱫᱤᱧ ᱠᱚᱨᱟᱣᱟ, ᱤᱝᱨᱮᱡᱤ ᱱᱚᱝᱠᱟ ᱞᱮᱠᱟ ᱦᱤᱡᱩᱜ ᱠᱟᱱᱟ, ᱡᱟᱦᱟᱸ ᱠᱤᱯᱮᱰ ᱢᱮᱱᱟᱜᱼᱟ᱾ ᱟᱨ ᱱᱚᱣᱟ ᱡᱩᱫᱤ ᱞᱮᱝᱜᱩᱭᱮᱡᱽ ᱪᱮᱧᱡᱽ ᱡᱟᱦᱟᱸ ᱢᱮᱱᱟᱜᱼᱟ ᱱᱚᱰᱮ ᱤᱝᱞᱤᱥ ᱠᱷᱚᱱᱟᱜ, ᱱᱚᱣᱟ ᱡᱩᱫᱤ ᱤᱧ ᱱᱚᱰᱮ ᱡᱟᱦᱟᱸ ᱯᱮᱱᱮᱞ ᱠᱚ ᱧᱮᱞᱚᱜ ᱠᱟᱱᱟ, English United State, Hindi, Bengali India, Bengali India Ol Chiki, ᱱᱚᱣᱟ ᱥᱟᱱᱛᱟᱞᱤ ᱚᱞᱪᱤᱠᱤ ᱨᱤᱧ ᱠᱞᱤᱠ ᱞᱮᱠᱷᱟᱱ ᱜᱮ ᱠᱤᱱᱛᱩ ᱧᱮᱞ ᱯᱮ ᱱᱚᱰᱮ ᱠᱤᱯᱮᱰ ᱯᱮ ᱧᱮᱧᱟᱢ ᱫᱟᱲᱮᱭᱟᱜ ᱠᱟᱱᱟ, ᱱᱚᱣᱟ ᱠᱤᱱᱛᱩ ᱯᱩᱨᱟᱹᱯᱩᱨᱤ ᱪᱮᱧᱡᱽ ᱮᱱᱟ᱾ ᱱᱚᱰᱮ ᱮᱨᱯᱚᱨᱮ ᱤᱧ ᱡᱟᱦᱟᱱᱟᱜ ᱜᱮ ᱚᱞᱤᱧ ᱠᱷᱚᱡᱚᱜᱼᱟ, ᱚᱱᱟᱜᱤᱧ ᱚᱞ ᱫᱟᱲᱮᱭᱟᱜᱼᱟ᱾ ᱱᱤᱛᱚᱜ ᱤᱧ ᱚᱞ ᱮᱫᱟ ᱤᱱᱴᱟᱨᱱᱮᱴ ᱤᱫᱤ ᱠᱟᱛᱮ ᱢᱤᱫᱴᱮᱱ ᱥᱮᱱᱴᱮᱱᱥ᱾ ᱤᱱᱴᱟᱨᱱᱮᱴ ᱫᱚ I, internet, internet ᱫᱚ